ᱢᱟ᱾ ᱢᱤᱫ ᱫᱷᱟᱨᱮ ᱢᱮ᱾ ᱦᱮᱞᱳ ᱜᱟᱭᱥ, ᱜᱩᱰ ᱢᱚᱨᱱᱤᱝ᱾ ᱟᱨ ᱡᱷᱚᱛᱚ ᱠᱚᱜᱮ ᱜᱩᱰ ᱢᱚᱨᱱᱤᱝ᱾ ᱟᱨ ᱛᱮᱦᱮᱧ ᱫᱚ ᱥᱩᱴᱤᱝ ᱞᱮ ᱦᱮᱡ ᱟᱠᱟᱱᱟ, ᱥᱚᱦᱨᱟᱭ ᱵᱟᱥᱠᱮ᱾ ᱛᱚ ᱥᱩᱴᱤᱝ, ᱟᱞᱮ ᱢᱟ ᱰᱮᱞᱤ ᱵᱟᱵᱟ ᱨᱮᱭᱟᱜ ᱵᱷᱤᱰᱤᱭᱳ ᱞᱮ ᱵᱮᱱᱟᱣᱮᱫᱼᱟ᱾ ᱛᱚ ᱟᱞᱮ ᱨᱮᱱ ᱠᱚᱲᱟ ᱱᱩᱠᱩ ᱱᱚᱰᱮ ᱢᱮᱱᱟᱜ ᱟᱠᱟᱫ ᱠᱚᱣᱟ᱾ ᱟᱨ ᱱᱚᱰᱮ ᱢᱤᱫᱴᱤᱡ ᱦᱮᱡ ᱟᱠᱟᱱᱟ᱾ ᱫᱮᱞᱟ ᱵᱚ ᱛᱚᱵᱮ, ᱥᱩᱴ ᱵᱚᱱ ᱪᱟᱞᱟᱣ ᱞᱮᱱ ᱜᱮ᱾ ᱛᱚ ᱫᱮᱞᱟ ᱵᱚᱱ ᱜᱟᱭᱥ, ᱪᱚᱞᱚ᱾ ᱜᱟᱭᱥ, ᱱᱤᱛᱚᱜ ᱫᱚᱞᱮ ᱪᱟᱞᱟᱜ ᱠᱟᱱᱟ, ᱫᱮᱞᱟ ᱵᱚᱱ ᱛᱚᱵᱮ᱾ ᱧᱮᱞ ᱫᱟᱲᱮᱭᱟᱜ ᱠᱟᱱᱟ ᱯᱮ ᱫᱟᱨᱮ ᱥᱟᱠᱟᱢ ᱠᱚ ᱟᱹᱰᱤ ᱱᱟᱯᱟᱭ ᱜᱮ᱾ ᱟᱨ ᱱᱮᱛᱟᱨ ᱦᱩᱲᱩ ᱡᱟᱠᱤ ᱮᱛᱚᱦᱚᱵ ᱟᱠᱟᱱᱟ, ᱟᱫᱷᱟ ᱦᱩᱲᱩ ᱠᱚᱫᱚ ᱮᱛᱚᱦᱚᱵ ᱜᱚᱫ ᱟᱠᱟᱱᱟ᱾ ᱟᱨ ᱡᱟᱠᱤ ᱱᱚᱣᱟ ᱢᱟ ᱧᱮᱞ ᱫᱟᱲᱮᱭᱟᱜ ᱠᱟᱱᱟ ᱯᱮ ᱟᱞᱮᱭᱟᱜ ᱠᱮᱱᱟᱞ᱾ ᱛᱚ ᱱᱚᱣᱟ ᱠᱮᱱᱟᱞ ᱫᱚ ᱡᱟᱠᱤ ᱟᱵᱚ ᱢᱚᱦᱟᱱᱚᱫᱤ ᱛᱮ ᱪᱟᱞᱟᱣ ᱟᱠᱟᱱᱟ ᱱᱚᱣᱟ ᱠᱮᱱᱟᱞ ᱫᱚ᱾ ᱟᱨ ᱪᱟᱞᱟᱜ ᱠᱟᱱᱟᱞᱮ ᱡᱟᱠᱤ ᱞᱳᱠᱮᱥᱚᱱ ᱵᱮᱥ ᱧᱚᱜᱟᱜ ᱞᱳᱠᱮᱥᱚᱱ ᱞᱮ ᱧᱟᱢ ᱢᱟ᱾ ᱛᱚ ᱜᱟᱭᱥ, ᱵᱮᱥ ᱧᱚᱜᱟᱜ ᱞᱳᱠᱮᱥᱚᱱ ᱞᱮ ᱧᱟᱢ ᱢᱟ, ᱤᱱᱟᱹ ᱯᱚᱨᱮ ᱵᱚᱱ ᱪᱟᱸᱜᱟ ᱥᱩᱴ ᱦᱩᱭᱩᱜᱼᱟ᱾ ᱟᱨ ᱚᱸᱰᱮ ᱦᱚᱸᱯᱮ ᱧᱮᱞ ᱫᱟᱲᱮᱭᱟᱜᱼᱟ᱾ ᱟᱨ ᱱᱚᱜᱼᱚ ᱱᱚᱝᱠᱟᱱ ᱚᱲᱟᱜ ᱠᱚ ᱧᱮᱞ ᱫᱟᱲᱮᱭᱟᱜ ᱠᱟᱱᱟ ᱯᱮ, ᱱᱚᱣᱟ ᱫᱷᱟᱨᱮ ᱠᱚᱨᱮ, ᱠᱮᱱᱟᱞ ᱫᱷᱟᱨᱮ ᱠᱚᱨᱮ ᱠᱚ ᱚᱲᱟᱜ, ᱛᱤᱱᱟᱹᱜ ᱱᱟᱯᱟᱭ ᱚᱲᱟᱜ᱾ ᱛᱚ ᱜᱟᱭᱥ, ᱟᱨᱚ ᱢᱟᱲᱟᱝ ᱥᱮᱫ ᱨᱮ ᱦᱤᱡᱩᱜ ᱠᱟᱱᱟ᱾ ᱦᱮᱞᱳ ᱜᱟᱭᱥ, ᱛᱚ ᱥᱮᱴᱮᱨ ᱜᱚᱫ ᱠᱮᱜᱼᱟ ᱞᱮ ᱱᱚᱜᱼᱚ ᱱᱚᱝᱠᱟᱱ ᱞᱳᱠᱮᱥᱚᱱ ᱨᱮ, ᱡᱟᱠᱤ ᱨᱳᱰ ᱦᱟᱱᱟ ᱥᱟᱭᱤᱰ ᱛᱮᱞᱮ ᱦᱤᱡᱩᱜ ᱠᱟᱱ ᱛᱟᱦᱮᱸᱫ, ᱛᱚ ᱱᱚᱣᱟ ᱥᱟᱭᱤᱰ ᱞᱮ ᱯᱟᱨᱚᱢᱮᱱᱟ᱾ ᱛᱚ ᱯᱟᱨᱚᱢ ᱢᱟᱞᱮ ᱯᱟᱨᱚᱢ ᱦᱮᱡ ᱮᱱᱟ᱾ ᱛᱚ ᱱᱚᱜᱼᱚ ᱱᱚᱣᱟ ᱞᱳᱠᱮᱥᱚᱱ ᱨᱮ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱧᱮᱞᱚᱜ ᱠᱟᱱᱟ᱾ ᱟᱨ ᱱᱚᱰᱮ ᱜᱮ ᱡᱷᱚᱛᱚ ᱦᱚᱲᱞᱮ ᱛᱤᱸᱜᱩ ᱡᱟᱣᱨᱟ ᱟᱠᱟᱱᱟ᱾ ᱛᱚ ᱱᱚᱰᱮ ᱜᱮ ᱱᱟᱜ ᱮᱛᱚᱦᱚᱵ ᱦᱩᱭᱩᱜᱼᱟ᱾ ᱫᱮ ᱛᱚᱵᱮ ᱵᱚᱱ ᱮᱛᱚᱦᱚᱵᱟ᱾ ᱜᱟᱭᱥ, ᱛᱚ ᱱᱩᱭ ᱛᱟᱵᱚᱱ ᱴᱨᱮᱱᱤᱝ ᱤᱫᱤ ᱜᱚᱫ ᱠᱮᱜᱼᱟ ᱯᱷᱟᱥᱴ᱾ ᱪᱚᱞᱚᱱ᱾ ᱚ, ᱜᱩᱸᱜᱩᱫ ᱠᱟᱹᱢᱟᱹᱧ ᱤᱧᱟᱹᱜ ᱠᱚᱞᱮ ᱨᱮ᱾ ᱱᱚᱝᱠᱟ ᱠᱚᱞᱮᱨᱟ᱾ ᱫᱩ ᱯᱷᱟᱥᱴ, ᱯᱷᱟᱥᱴ ᱪᱮᱞᱮᱢ᱾ ᱪᱮᱫᱟᱜ ᱢᱟ ᱫᱤᱥᱟᱹ ᱫᱚ? ᱛᱚ ᱜᱟᱭᱥ, ᱱᱩᱭᱟᱜ ᱫᱚ ᱥᱩᱴᱤᱝ ᱪᱟᱵᱟᱭᱮᱱ ᱛᱟᱭᱟ᱾ ᱛᱚ ᱜᱟᱭᱥ, ᱱᱤᱛᱚᱜ ᱤᱧᱟᱹᱜ ᱢᱤᱫᱴᱤᱡ ᱢᱮᱱᱟᱜ ᱟᱠᱟᱫ, ᱤᱧᱟᱹᱜ ᱯᱚᱨᱮ ᱟᱫᱚ ᱪᱟᱞᱟᱜ ᱟᱞᱮ᱾ ᱟᱵᱚᱣᱟᱜ ᱱᱚᱝᱠᱟ ᱛᱮᱦᱚᱸ ᱦᱚᱨ ᱢᱮᱱᱟᱜ ᱟᱠᱟᱫ, ᱡᱟᱠᱤ ᱱᱚᱝᱠᱟ ᱛᱮᱦᱚᱸ ᱦᱚᱨ ᱢᱮᱱᱟᱜ ᱟᱠᱟᱫ ᱚᱲᱟᱜ ᱪᱟᱞᱟᱜ ᱞᱟᱹᱜᱤᱫ᱾ ᱛᱟᱯᱚᱨᱮ ᱚᱱᱟ ᱥᱟᱭᱤᱰ ᱛᱮᱦᱚᱸ, ᱦᱟᱱᱟ ᱥᱟᱭᱤᱰ ᱛᱮᱦᱚᱸ᱾ ᱛᱚ ᱱᱚᱜᱼᱚ ᱱᱚᱝᱠᱟ ᱡᱟᱦᱟᱸ ᱨᱮ ᱥᱩᱴᱤᱝ ᱞᱮ ᱦᱮᱡ ᱞᱮᱱᱟ, ᱟᱹᱰᱤ ᱱᱟᱯᱟᱭ, ᱟᱹᱰᱤ ᱵᱮᱥ ᱛᱮ᱾ ᱟᱨ ᱯᱷᱳᱴᱳ ᱵᱟᱨᱭᱟ ᱯᱮᱭᱟ ᱞᱮ ᱯᱷᱳᱴᱳ ᱛᱮ ᱚᱲᱟᱜ ᱞᱮ ᱪᱟᱞᱟᱜᱼᱟ᱾ ᱴᱟᱭᱤᱢ ᱠᱚ ᱨᱮᱸᱜᱮᱡ ᱪᱟᱵᱟ ᱠᱮᱫ ᱞᱮᱭᱟ, ᱜᱩᱴᱮ ᱦᱚᱸ ᱵᱟᱡᱟᱣ ᱤᱫᱤᱜ ᱠᱟᱱᱟ᱾ ᱛᱚ ᱜᱟᱭᱥ, ᱱᱚᱸᱰᱮ ᱟᱨ ᱢᱤᱫ ᱢᱳᱵᱟᱭᱤᱞ ᱛᱮᱠᱚ ᱵᱮᱱᱟᱣᱮᱫ ᱠᱟᱱᱟ ᱜᱟᱭᱥ, ᱧᱮᱞ ᱫᱟᱲᱮᱭᱟᱜ ᱠᱟᱱᱟ ᱯᱮ᱾ ᱛᱚ ᱜᱟᱭᱥ, ᱫᱮᱞᱟ ᱵᱚᱱ ᱛᱚᱵᱮ᱾ ᱨᱮᱰᱤ? ᱨᱮᱰᱤ ᱮᱱᱟᱢ ᱛᱚ? ᱱᱤᱛᱚᱜ ᱜᱟᱹᱰᱤ ᱵᱟᱭ ᱦᱤᱡᱩᱜ ᱠᱟᱱᱟ ᱛᱚ? ᱜᱟᱭᱥ, ᱜᱟᱹᱰᱤ ᱵᱟᱭ ᱦᱤᱡᱩᱜ ᱠᱟᱱᱟ᱾ ᱚᱱᱛᱮ ᱠᱷᱚᱱ ᱜᱟᱹᱰᱤ ᱦᱤᱡᱩᱜ ᱠᱟᱱ ᱛᱮ ᱰᱤᱥᱴᱟᱵ ᱮᱫ ᱞᱮᱭᱟ ᱠᱚ᱾ ᱟᱨ ᱱᱚᱜᱼᱚᱭ ᱟᱞᱮᱭᱟᱜ ᱢᱚᱦᱟᱱᱚᱫᱤ ᱧᱮᱞ ᱫᱟᱲᱮᱭᱟᱜ ᱠᱟᱱᱟ ᱯᱮ, ᱟᱹᱰᱤ ᱡᱷᱟᱹᱞ ᱨᱮ ᱢᱮᱱᱟᱜ ᱟᱠᱟᱫᱼᱟ᱾ ᱛᱚ ᱜᱟᱭᱥ, ᱱᱩᱭ ᱚᱸᱰᱮ ᱥᱩᱴ ᱦᱩᱭᱩᱜᱼᱟ ᱱᱤᱛᱚᱜ ᱫᱚ ᱜᱟᱭᱥ᱾ ᱛᱟᱯᱚᱨᱮ ᱛᱚ ᱴᱟᱭᱤᱢ ᱦᱩᱭᱮᱱ ᱛᱟᱞᱮᱭᱟ, ᱱᱚᱸᱰᱮ ᱜᱮ ᱱᱟᱦᱟᱜ ᱢᱩᱪᱟᱹᱫᱟᱞᱮ ᱱᱚᱣᱟ᱾ ᱟᱨ ᱵᱟᱨᱭᱟ ᱢᱮᱱᱟᱜ ᱛᱟᱞᱮᱭᱟ, ᱵᱟᱨᱭᱟ ᱨᱤᱞᱥ᱾ ᱟᱨ ᱱᱩᱭᱟᱜ ᱫᱚ ᱦᱩᱭᱩᱜ ᱠᱟᱱᱟ ᱦᱟᱨᱟ ᱡᱩᱣᱟᱹᱱ ᱢᱩᱨᱢᱩ ᱠᱚᱲᱟ᱾ ᱤᱱᱟᱹ ᱯᱚᱨᱮ ᱱᱩᱠᱤᱱ ᱦᱟᱨᱟ ᱡᱩᱣᱟᱹᱱ ᱚᱯᱷᱤᱥᱤᱭᱟᱞ᱾ ᱟᱨ ᱤᱧᱟᱹᱜ ᱢᱟ ᱵᱟᱲᱟᱭ ᱜᱮᱭᱟ ᱯᱮ, ᱠᱚᱴᱚᱠ ᱵᱟᱡᱟᱨ ᱫᱩᱞᱟᱹᱲ ᱠᱚᱲᱟ᱾ ᱡᱩᱫᱤ ᱯᱮ ᱤᱱᱥᱴᱟᱜᱨᱟᱢ ᱯᱮ ᱯᱟᱱᱛᱮ ᱧᱟᱢᱟ ᱯᱮ, ᱚᱱᱟᱨᱮ ᱴᱚᱠ ᱢᱟᱨᱤ ᱯᱷᱚᱞᱳ ᱠᱟᱜ ᱯᱮ᱾ ᱛᱚ ᱫᱮᱞᱟ ᱵᱚᱱ ᱨᱤᱞᱥ ᱵᱚᱱ ᱮᱛᱚᱦᱚᱵ ᱠᱟᱜᱼᱟ, ᱤᱱᱟᱹ ᱯᱚᱨᱮ ᱵᱚᱱ ᱱᱮᱠᱥᱴ ᱵᱚᱱ ᱨᱩᱣᱟᱹᱲᱟ ᱚᱲᱟᱜ ᱛᱮ᱾ One, two, three. ᱚᱱᱟ ᱤᱭᱟᱹ ᱵᱞᱚᱠ ᱮᱢ ᱠᱮᱫ ᱨᱮ᱾ ᱦᱮᱸ᱾ ᱵᱟᱝᱟ, ᱴᱷᱤᱠ ᱜᱮᱭᱟ, ᱪᱚᱞᱚ᱾ ᱵᱟᱵᱟ ᱫᱚ ᱯᱟᱞᱮ, ᱯᱟᱞᱮ, ᱯᱟᱞᱮ᱾ ᱢᱤᱫ ᱫᱷᱟᱨᱮ ᱢᱮ᱾ ᱵᱟᱵᱟ ᱫᱚ ᱯᱟᱞᱮ ᱵᱟᱭ ᱠᱤᱨᱤᱧ ᱵᱟᱥ᱾ ᱜᱟᱭᱥ, ᱜᱟᱹᱰᱤ ᱦᱤᱡᱩᱜ ᱠᱟᱱᱛᱮ ᱚᱱᱟ ᱠᱷᱟᱹᱛᱤᱨ ᱰᱮᱨᱤ ᱧᱚᱜ ᱠᱟᱜᱼᱟ ᱞᱮ᱾ ᱟᱨ ᱥᱤᱱᱟᱨᱤ ᱢᱟ ᱵᱟᱲᱟᱭ ᱜᱮᱭᱟᱯᱮ, ᱟᱹᱰᱤ ᱱᱟᱯᱟᱭ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱛᱮ ᱫᱟᱱᱟᱝ ᱱᱤᱠᱟᱹ ᱚᱠᱟ ᱞᱮᱠᱟᱧ ᱞᱟᱹᱭᱟ ᱢᱮ, ᱚᱱᱟ, ᱦᱳᱭ, ᱫᱟᱱᱟᱝ ᱨᱮ, ᱦᱳᱭ, ᱚᱱᱠᱟ, ᱫᱟᱱᱟᱝ ᱨᱮ᱾ ᱫᱟᱱᱟ, ᱫᱟᱱᱟ, ᱴᱷᱤᱠ ᱜᱮᱭᱟ᱾ ᱪᱟᱹᱞᱩ, ᱪᱟᱹᱞᱩ᱾ ᱟᱨ ᱱᱩᱠᱩ ᱴᱷᱮᱱ ᱵᱚᱱ ᱪᱟᱞᱟᱣ ᱮᱱᱟ᱾ ᱛᱤᱨᱤᱞ ᱫᱟᱨᱮ ᱨᱮ ᱛᱤᱨᱤᱞ ᱵᱤᱞᱤ ᱫᱚ ᱡᱚ ᱦᱮᱞᱟ᱾ ᱢᱟ ᱞᱟᱹᱭ ᱞᱮᱢ, ᱛᱤᱨᱤᱞ ᱫᱟᱨᱮ ᱨᱮ, ᱛᱤᱨᱤᱞ ᱫᱟᱨᱮ ᱨᱮ ᱛᱤᱨᱤᱞ ᱵᱤᱞᱤ ᱡᱚ ᱟᱠᱟᱱᱟ᱾ ᱜᱟᱭᱥ, ᱱᱩᱠᱤᱱ ᱵᱟᱹᱠᱤᱱ ᱜᱟᱱ ᱫᱟᱲᱮᱭᱟᱜ ᱠᱟᱱᱟ᱾ ᱜᱟᱭᱥ, ᱜᱟᱭᱥ, ᱢᱚᱡᱟ ᱦᱩᱭᱩᱜ ᱠᱟᱱᱟ, ᱢᱚᱡᱟ ᱜᱮ᱾ ᱛᱚ ᱨᱚᱲᱮᱫ ᱤᱧ ᱫᱚ ᱵᱟᱞᱮ ᱜᱟᱱ ᱫᱟᱲᱮᱭᱟᱜ ᱠᱟᱱᱟ᱾ ᱛᱚ ᱥᱟᱯᱳᱨᱴ ᱞᱮᱯᱮ, ᱤᱱᱟᱹ ᱯᱚᱨᱮ ᱰᱮᱞᱤ ᱰᱮᱞᱤ ᱜᱮᱞᱮ ᱵᱮᱱᱟᱣ ᱠᱷᱟᱱ ᱫᱚ᱾ ᱛᱚ ᱜᱟᱭᱥ, ᱪᱮ ᱟᱞᱮ ᱠᱚᱱᱯᱷᱤᱰᱮᱱᱥ ᱛᱟᱞᱮ, ᱟᱞᱮ ᱵᱮᱥ, ᱛᱚ ᱵᱮᱥ ᱫᱷᱟᱨᱟ ᱨᱚᱲ ᱦᱤᱡᱩᱜ ᱛᱟᱞᱮᱭᱟ᱾ ᱛᱚ ᱜᱟᱭᱥ, ᱪᱚ ᱛᱚᱵᱮ ᱵᱚᱱ ᱟᱡᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱢᱟ᱾ ᱪᱚᱞᱚ, ᱚᱱᱠᱟ ᱜᱮ, ᱚᱱᱠᱟ ᱜᱮ᱾ ᱦᱤᱲᱤᱧ ᱠᱮᱜᱼᱟᱢ᱾ ᱜᱟᱭᱥ, ᱱᱩᱠᱤᱱ, ᱠᱩᱱᱩ ᱞᱟᱹᱭ ᱧᱚᱜ ᱢᱮ᱾ ᱠᱩᱱᱩ ᱞᱟᱹᱭ ᱧᱚᱜ ᱢᱮ, ᱱᱚᱛᱮ, ᱱᱚᱛᱮ ᱧᱚᱜ ᱠᱟᱛᱮ᱾ ᱵᱟᱥ᱾ ᱦᱮᱸ, ᱢᱟ᱾ ᱚᱱᱮ ᱱᱩᱭ ᱠᱚᱭᱚᱜ ᱠᱟᱢ, ᱠᱩᱱᱩ᱾ ᱥᱟᱹᱨᱤ ᱜᱮ ᱦᱤᱲᱤᱧ ᱠᱮᱫ᱾ ᱢᱟ, ᱫᱩᱥᱨᱟ, ᱫᱩᱥᱨᱟ ᱥᱮᱨᱮᱧ ᱪᱟᱹᱞᱩ ᱠᱤᱱ ᱢᱮ᱾ ᱢᱚᱱᱮ ᱯᱟᱱᱛᱮ ᱢᱮᱭᱟ, ᱱᱤᱥᱚᱲ ᱵᱮᱲᱟ ᱜᱟᱛᱮ ᱱᱤᱥᱚᱱ ᱢᱚᱱᱮ᱾ ᱵᱟᱥ, ᱳᱠᱮ, ᱚᱱᱠᱟ ᱜᱮ ᱪᱚᱞᱚ᱾ ᱜᱟᱱ ᱠᱮᱜᱼᱟᱢ? ᱢᱟ, ᱪᱟᱹᱞᱩ ᱢᱮ, ᱫᱩᱥᱨᱟ᱾ ᱜᱟᱹᱰᱤ ᱯᱟᱨᱚᱢ ᱦᱚᱪᱚᱱᱟ, ᱟᱢ ᱪᱚᱞᱚ, ᱪᱟᱹᱞᱩᱭ ᱢᱮ᱾ ᱦᱮᱞᱳ ᱜᱟᱭᱥ, ᱟᱨ ᱱᱚᱜᱼᱚ ᱱᱚᱝᱠᱟᱱ ᱡᱟᱭᱜᱟ ᱨᱮ ᱢᱟᱞᱮ ᱥᱩᱴ ᱦᱩᱭ ᱠᱮᱜᱼᱟ᱾ ᱱᱤᱛᱚᱜ ᱫᱚ ᱵᱮᱲᱟ ᱠᱚ ᱟᱞᱮᱭᱟᱜ ᱠᱚᱢᱮᱱ ᱛᱟᱞᱮᱭᱟ᱾ ᱟᱨ ᱱᱤᱛᱚᱜ ᱫᱚ ᱱᱟᱦᱟᱜ ᱱᱚᱣᱟ ᱦᱚᱨ ᱛᱮᱞᱮ ᱪᱟᱞᱟᱜᱼᱟ ᱱᱟᱦᱟᱜ, ᱵᱟᱠᱷᱟᱱ ᱫᱚ ᱦᱟᱱᱟ ᱱᱚᱣᱟ ᱱᱩᱭ ᱦᱚᱲ ᱪᱟᱞᱟᱣᱮᱱ ᱫᱚ ᱚᱱᱟ ᱦᱚᱨ ᱛᱮᱞᱮ ᱪᱟᱞᱟᱜᱼᱟ, ᱵᱟᱠᱷᱟᱱ ᱚᱠᱟ ᱛᱮ ᱱᱟᱦᱟᱜ ᱞᱮ ᱥᱩᱵᱤᱫᱷᱟ ᱞᱮ ᱵᱩᱡᱷᱟᱹᱣᱮᱫᱼᱟ᱾ ᱛᱚ ᱱᱩᱠᱩ ᱛᱮᱦᱮᱧ ᱫᱚᱠᱚ ᱱᱩᱠᱩ ᱜᱮᱠᱚ ᱱᱟᱦᱟᱜ ᱞᱟᱹᱭ ᱢᱩᱪᱟᱹᱫᱟᱠᱚ ᱱᱟᱦᱟᱜ ᱵᱷᱤᱰᱤᱭᱳ ᱨᱮᱫᱚ᱾ ᱟᱨ ᱤᱧ ᱫᱚ ᱛᱮᱦᱮᱧ ᱫᱚ ᱵᱟᱫ ᱠᱟᱹᱧ ᱯᱮ᱾ ᱢᱟ ᱞᱟᱹᱭ ᱛᱟᱵᱚᱱ ᱯᱮ᱾ ᱦᱮᱞᱳ ᱜᱟᱭᱥ, ᱛᱚ ᱟᱞᱮᱭᱟᱜ ᱵᱷᱤᱰᱤᱭᱳ ᱠᱚ ᱢᱩᱪᱟᱹᱫ ᱟᱠᱟᱱᱟ, ᱚᱲᱟᱜ ᱥᱮᱱ ᱞᱮ ᱪᱟᱞᱟᱜ ᱞᱟᱹᱜᱤᱫ ᱱᱤᱛᱚᱜ ᱫᱚ᱾ ᱟᱞᱮᱭᱟᱜ ᱵᱷᱤᱰᱤᱭᱳ ᱠᱚᱯᱮ ᱠᱩᱥᱤᱭᱟᱠᱟᱫ ᱠᱷᱟᱱ ᱞᱟᱭᱤᱠ ᱠᱟᱜ ᱛᱟᱞᱮ ᱯᱮ, ᱥᱮᱭᱟᱨ ᱠᱟᱜ ᱛᱟᱞᱮ ᱯᱮ, ᱟᱨ ᱱᱤᱪᱮ ᱫᱚ ᱯᱷᱚᱞᱳ ᱛᱚᱨᱟ ᱠᱟᱜ ᱯᱮ᱾ ᱟᱞᱮᱭᱟᱜ ᱤᱭᱩᱴᱤᱭᱩᱵ ᱪᱮᱱᱮᱞ ᱨᱮ ᱥᱟᱵᱥᱠᱨᱟᱭᱤᱵ ᱛᱚᱨᱟ ᱠᱟᱜ ᱛᱟᱞᱮ ᱯᱮ᱾ ᱛᱚ᱾